ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱞᱚᱜ ᱫᱚ ᱦᱩᱭᱩᱜ ᱠᱟᱱ ᱛᱟᱵᱚᱱᱟ, ᱟᱞᱮ ᱫᱚ ᱱᱤᱛᱚᱜ ᱫᱚ ᱫᱮᱵᱽᱥᱚᱲ ᱨᱮ ᱢᱮᱱᱟᱜ ᱞᱮᱭᱟ᱾ ᱫᱮᱵᱽᱥᱚᱲ ᱨᱮ ᱛᱮᱦᱮᱧ ᱫᱚ ᱡᱟᱛᱨᱟ ᱫᱚᱞᱮ ᱡᱟᱛᱨᱟ ᱦᱩᱭ ᱪᱟᱵᱟ ᱟᱠᱟᱜᱼᱟ᱾ ᱟᱫᱚ ᱛᱮᱦᱮᱧ ᱫᱚ ᱱᱟᱦᱟᱜ ᱱᱚᱜᱼᱚᱭ ᱱᱤᱛᱚᱜ ᱫᱚ ᱢᱮᱞᱟ ᱫᱟᱬᱟᱱ ᱞᱮ ᱪᱟᱞᱟᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚᱭ ᱡᱮ ᱱᱤᱛᱚᱜ ᱱᱟᱦᱟᱜ ᱡᱟᱦᱟᱸ ᱯᱳᱥᱴᱟᱨ ᱢᱟᱹᱨᱩ ᱠᱟᱱᱟ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ, ᱚᱱᱟ ᱫᱚ ᱦᱩᱭᱩᱜ ᱠᱟᱱᱟ ᱮᱨᱩᱢ ᱚᱣᱟᱨ ᱡᱟᱨᱯᱟ ᱨᱮᱱᱟᱜ ᱟᱨ ᱞᱩᱜᱩᱵᱩᱨᱩ ᱨᱮᱱᱟᱜ ᱱᱟᱦᱟᱜ᱾ ᱟᱨ ᱱᱚᱣᱟ ᱫᱚ ᱥᱳᱱᱟᱢᱩᱱᱤ ᱨᱮᱱᱟᱜ ᱠᱟᱱᱟ, ᱩᱱᱠᱩ ᱡᱟᱛᱨᱟ ᱦᱩᱭ ᱪᱟᱵᱟ ᱟᱠᱟᱱᱟ᱾ ᱚᱸᱰᱮ ᱜᱮ ᱱᱟᱦᱟᱜ ᱮᱨᱩᱢ ᱚᱣᱟᱨ ᱡᱟᱨᱯᱟ ᱟᱨ ᱞᱩᱜᱩᱵᱩᱨᱩ ᱫᱚ ᱱᱟᱦᱟᱜ ᱠᱤᱱ ᱡᱟᱛᱨᱟᱭᱟ ᱱᱟᱦᱟᱜ᱾ ᱮᱨᱩᱢ ᱚᱣᱟᱨ ᱡᱟᱨᱯᱟ ᱫᱚ ᱱᱟᱦᱟᱜ ᱡᱟᱛᱨᱟᱭᱟ 27/2/2023, ᱟᱨ ᱞᱩᱜᱩᱵᱩᱨᱩ ᱫᱚ ᱱᱟᱦᱟᱜ ᱡᱟᱛᱨᱟᱭᱟ 1/3/2023 ᱦᱤᱞᱳᱜ ᱱᱟᱦᱟᱜ᱾ ᱛᱚ ᱴᱷᱤᱠ ᱜᱮᱭᱟ, ᱱᱚᱜᱼᱚᱭ ᱯᱮ ᱧᱮᱞ ᱠᱮᱜᱼᱟ᱾ ᱛᱚ ᱱᱤᱛᱚᱜ ᱫᱚ ᱟᱨᱦᱚᱸ ᱵᱟᱫ ᱵᱟᱹᱠᱤ ᱧᱮᱞ ᱦᱚᱪᱚ ᱯᱮᱭᱟ ᱚᱠᱟ ᱞᱮᱠᱟ ᱢᱮᱞᱟ ᱱᱟᱦᱟᱜ ᱚᱠᱟ ᱞᱮᱠᱟ ᱵᱟᱹᱭᱥᱟᱹᱣ ᱠᱟᱱᱟ ᱚᱱᱛᱮ᱾ ᱛᱚ ᱪᱟᱞᱟᱣ ᱞᱮᱱ ᱜᱮᱵᱚᱱ, ᱚᱱᱟ ᱢᱮᱞᱟ ᱵᱷᱤᱛᱤᱨ ᱥᱮᱱ ᱜᱮ ᱪᱮᱫ ᱠᱚᱠᱚ ᱟᱹᱜᱩ ᱟᱠᱟᱫ ᱧᱮᱞᱟᱵᱚᱱ ᱚᱱᱛᱮ ᱜᱮ᱾ ᱚᱱᱟ ᱫᱚ ᱦᱩᱭᱩᱜ ᱠᱟᱱᱟ ᱢᱮᱱ ᱨᱳᱰ ᱠᱟᱱᱟ ᱱᱟᱦᱟᱜ᱾ ᱟᱨ ᱚᱱᱟ ᱫᱚ ᱦᱩᱭᱩᱜ ᱠᱟᱱᱟ ᱯᱚᱞᱚᱝ ᱠᱚ ᱫᱚᱠᱟᱱ ᱠᱚ ᱯᱮ ᱧᱮᱞ ᱫᱟᱲᱮᱭᱟᱜ ᱠᱟᱱᱟ᱾ ᱟᱫᱚ ᱚᱱᱟ ᱨᱮᱱᱟᱜ ᱥᱟᱢᱟᱱ ᱛᱮᱫ ᱠᱚ ᱱᱚᱜᱼᱚᱭ ᱨᱮᱡᱟᱹᱭ ᱛᱚᱠᱤᱭᱟ ᱡᱟᱦᱟᱸ ᱜᱮ ᱢᱮᱱᱟᱜᱼᱟ, ᱱᱚᱣᱟ ᱨᱮᱱᱟᱜ ᱥᱮᱴ ᱛᱮᱫ ᱠᱟᱱᱟ᱾ ᱟᱨ ᱱᱚᱜᱼᱚ ᱱᱚᱣᱟ ᱫᱚ ᱦᱩᱭᱩᱜ ᱠᱟᱱᱟ ᱥᱟᱱᱛᱟᱲ ᱫᱚᱠᱟᱱ ᱠᱟᱱᱟ, ᱥᱟᱱᱛᱟᱲ ᱞᱩᱜᱽᱲᱤ ᱠᱚᱠᱚ ᱫᱚᱠᱟᱱ ᱟᱠᱟᱫᱼᱟ ᱱᱟᱦᱟᱜ, ᱧᱮᱞ ᱫᱟᱲᱮᱭᱟᱜ ᱠᱟᱱᱟ᱾ ᱱᱚᱰᱮ ᱫᱚ ᱵᱷᱟᱹᱜᱤ ᱵᱷᱟᱹᱜᱤ ᱡᱤᱱᱤᱥ ᱜᱮ ᱢᱮᱱᱟᱜᱼᱟ ᱟᱵᱚ ᱥᱟᱱᱛᱟᱲ ᱠᱟᱞᱪᱟᱨ ᱨᱮᱱᱟᱜ᱾ ᱚᱠᱚᱭ ᱡᱩᱫᱤ ᱤᱫᱤ ᱥᱟᱱᱟᱭᱮᱱᱟ ᱢᱮᱱᱟᱜ ᱛᱟᱯᱮ ᱠᱷᱟᱱ ᱦᱤᱡᱩᱜ ᱛᱟᱵᱚᱱ ᱯᱮ, ᱠᱚᱢ ᱫᱟᱢ ᱛᱮᱦᱚᱸ ᱧᱟᱢᱚᱜ ᱠᱟᱱᱟ ᱟᱨ ᱠᱳᱣᱟᱞᱤᱴᱤᱭᱟᱜ ᱦᱚᱸ ᱢᱮᱱᱟᱜᱼᱟ᱾ ᱟᱨ ᱱᱚᱰᱮ ᱦᱩᱭᱩᱜ ᱠᱟᱱᱟ ᱴᱨᱟᱠ ᱥᱩᱴ ᱠᱚ ᱫᱚᱠᱟᱱ ᱠᱚᱨᱮ᱾ ᱴᱷᱤᱠ ᱜᱮᱭᱟ, ᱴᱷᱤᱠ ᱜᱮᱭᱟ, ᱦᱚᱭᱚ ᱦᱟᱛᱟᱲᱚᱜ ᱛᱟᱵᱚᱱ ᱯᱮ᱾ ᱱᱩᱠᱩ ᱫᱚ ᱟᱨ ᱱᱤᱭᱩ ᱡᱟᱨᱯᱟ ᱨᱮᱱ ᱟᱨᱴᱤᱥᱴ ᱠᱚ ᱠᱟᱱᱟ᱾ ᱡᱟᱛᱨᱟ ᱪᱟᱵᱟ ᱠᱟᱛᱮ ᱱᱤᱛ ᱫᱚ ᱠᱟᱹᱡ ᱠᱚ ᱯᱷᱨᱮᱥ ᱯᱷᱨᱟᱥ ᱧᱚᱜᱚᱜ ᱠᱟᱱᱟ᱾ ᱚᱱᱟ ᱫᱚ ᱥᱮᱞᱩᱱ ᱠᱟᱱᱟ᱾ ᱟᱫᱚ ᱧᱤᱫᱟᱹ ᱢᱟ ᱡᱟᱦᱟᱸ ᱡᱟᱛᱨᱟ ᱦᱩᱭᱱᱟ, ᱟᱫᱚ ᱱᱤᱛᱚᱜ ᱠᱟᱹᱡ ᱠᱚ ᱯᱷᱨᱮᱥ ᱧᱚᱜᱚᱜ ᱠᱟᱱᱟ᱾ ᱱᱤᱛᱚᱜ ᱥᱟᱢᱟᱱ ᱠᱚᱠᱚ ᱜᱚᱜ ᱟᱠᱟᱫ, ᱱᱤᱛᱚᱜ ᱠᱟᱹᱡ ᱠᱚ ᱛᱩᱯᱩ ᱪᱟᱞᱟᱜ ᱦᱤᱡᱩᱜ ᱟᱠᱚ᱾ ᱛᱟᱯᱚᱨᱮ ᱵᱟᱫ ᱵᱟᱹᱠᱤ ᱪᱮᱫ ᱦᱩᱭᱩᱜᱼᱟ ᱱᱟᱦᱟᱜ, ᱚᱱᱟ ᱫᱚ ᱦᱟᱸᱜ ᱫᱮᱠᱷᱟ ᱡᱤᱵᱚ᱾ ᱟᱨ ᱱᱚᱜᱼᱚ ᱱᱚᱛᱮ ᱦᱩᱭᱩᱜ ᱠᱟᱱᱟ ᱡᱩᱛᱟᱹ ᱫᱚᱠᱟᱱ ᱠᱚ, ᱪᱚᱯᱯᱚᱞ ᱫᱚᱠᱟᱱ ᱠᱚ᱾ ᱧᱮᱞ ᱤᱫᱤᱭᱟᱵᱚᱱ ᱡᱩᱛᱟᱹ ᱠᱚ ᱛᱤᱱ ᱰᱷᱮᱨ ᱠᱚ ᱟᱹᱜᱩ ᱠᱟᱜᱼᱟ᱾ ᱦᱟᱯᱮ ᱵᱨᱟᱫᱟᱨ, ᱦᱟᱯᱮ ᱵᱨᱟᱫᱟᱨ᱾ ଦେ, ଦେ। ହଁ, ଠିକ୍ ଅଛି, ଠିକ୍ ଅଛି, ଠିକ୍ ଅଛି। ଡ୍ୟାନ୍ସର ଭାଇ, ତୁ ଗୋଟେ ଚିହ୍ନି ପାରୁନି ନା? ମୁଁ ଟିକେ ଭାଇ ବ୍ୟସ୍ତରେ ଟିକେ ଅଛି, ବ୍ୟସ୍ତରେ ଟିକେ ଅଛି। ᱱᱚᱣᱟ ᱫᱚ ᱪᱚᱯᱯᱚᱞ ᱫᱚᱠᱟᱱ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱫᱷᱟᱨᱮ ᱦᱚᱸ ᱪᱚᱯᱯᱚᱞ ᱫᱚᱠᱟᱱ᱾ ᱟᱨ ᱫᱚᱠᱟᱱ ᱠᱚᱫᱚ ᱵᱚᱦᱚᱜ ᱠᱚᱫᱚ ᱱᱮᱛᱟᱨ ᱫᱚᱠᱚ ᱟᱨᱟᱜ ᱪᱟᱵᱟ ᱟᱠᱟᱫ ᱛᱟᱠᱚᱣᱟ᱾ ᱱᱮᱛᱟᱨ ᱰᱤᱡᱟᱭᱤᱱ ᱰᱤᱡᱟᱭᱤᱱ ᱫᱚᱠᱟᱱ ᱠᱚᱠᱚ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ ᱱᱩᱠᱩ ᱫᱚ᱾ ᱟᱨ ᱱᱚᱣᱟ ᱪᱚᱯᱯᱚᱞ ᱫᱚᱠᱟᱱ ᱠᱟᱱᱟ ᱱᱚᱣᱟ ᱠᱚᱫᱚ᱾ ᱟᱨ ᱱᱚᱣᱟ ᱫᱚᱠᱟᱱ ᱠᱚᱫᱚ ᱢᱤᱥᱴᱤ ᱫᱚᱠᱟᱱ ᱠᱚ ᱠᱟᱱᱟ᱾ ᱱᱤᱛᱚᱜ ᱫᱚ ᱱᱩᱠᱩ ᱫᱚ ᱡᱟᱛᱨᱟ ᱧᱮᱞ ᱦᱚᱲ ᱠᱚ ᱠᱟᱱᱟ ᱠᱚ᱾ ᱟᱫᱷᱟᱱ ᱫᱚ ᱢᱮᱞᱟ ᱠᱚᱠᱚ ᱫᱟᱬᱟ ᱵᱟᱲᱟᱭᱮᱫᱼᱟ, ᱟᱫᱚ ᱱᱟᱦᱟᱜ ᱚᱲᱟᱜ ᱠᱚᱠᱚ ᱪᱟᱞᱟᱜᱼᱟ᱾ ᱠᱤᱪᱷᱩ ᱠᱤᱪᱷᱩ ᱫᱚ ᱥᱟᱢᱟᱱ ᱠᱚᱠᱚ ᱠᱤᱨᱤᱧ ᱵᱟᱲᱟᱭᱮᱫᱼᱟ, ᱟᱨ ᱟᱫᱷᱟᱱ ᱫᱚᱠᱟᱱ ᱠᱚᱫᱚ ᱠᱤᱪᱷᱩ ᱫᱚᱠᱚ ᱵᱚᱱᱫ ᱞᱮᱫ ᱛᱟᱦᱮᱸᱫ, ᱱᱤᱛᱚᱜ ᱱᱚᱜᱼᱚᱭ ᱠᱚ ᱡᱷᱤᱡᱮᱜᱼᱟ ᱠᱚ, ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱛᱷᱟᱢᱥᱟᱯ ᱫᱚᱠᱟᱱ ᱠᱟᱱᱟ᱾ ᱚᱠᱚᱭ ᱠᱚ ᱡᱩᱫᱤ ᱧᱩ ᱨᱮᱱᱟᱜ ᱢᱮᱱᱟᱜ ᱠᱷᱟᱱ ᱫᱚ ᱦᱤᱡᱩᱜ ᱛᱟᱵᱚᱱ ᱯᱮ, ᱱᱚᱰᱮ ᱵᱷᱟᱹᱜᱤ ᱵᱷᱟᱹᱜᱤ ᱛᱷᱟᱢᱥᱟᱯ ᱧᱟᱢᱚᱜ ᱠᱟᱱ ᱜᱮᱭᱟ᱾ ᱟᱨ ᱚᱱᱟ ᱫᱚ ᱯᱮᱸᱭᱟᱡᱽ ᱨᱟᱹᱥᱩᱱ ᱡᱟᱦᱟᱸ ᱜᱮ ᱚᱱᱟ ᱥᱴᱮᱥᱚᱱᱟᱨᱤ ᱞᱮᱠᱟᱱ ᱫᱚᱠᱟᱱ ᱠᱟᱱᱟ ᱦᱟᱸᱜ, ᱡᱚᱛᱚᱣᱟᱜ ᱜᱮ ᱮᱵᱮᱞᱮᱵᱮᱞ ᱢᱮᱱᱟᱜᱼᱟ᱾ ᱟᱨ ᱱᱚᱜᱼᱚ ᱱᱚᱣᱟ ᱫᱚ, ᱱᱚᱜᱼᱚ ᱱᱚᱣᱟ ᱛᱷᱟᱢᱥᱟᱯ ᱫᱚᱠᱟᱱ ᱜᱮ᱾ ᱟᱨ ᱱᱤᱛᱚᱜ ᱫᱚ ᱫᱚᱠᱟᱱ ᱠᱚᱫᱚ ᱠᱚ ᱵᱚᱱᱫ ᱟᱠᱟᱫᱼᱟ, ᱥᱮᱛᱟᱜ ᱥᱮᱛᱟᱜ ᱜᱮᱭᱟ ᱛᱚ᱾ ᱟᱫᱚ ᱱᱤᱛᱚᱜ ᱫᱚ ᱱᱟᱦᱟᱜ ᱮᱱᱛᱮᱫ ᱵᱮᱥᱤ ᱦᱚᱲ ᱵᱟᱠᱚ ᱤᱫᱤᱭᱟ, ᱚᱱᱟ ᱠᱷᱟᱹᱛᱤᱨ᱾ ᱟᱨ ᱛᱟᱨᱟᱥᱤᱧ ᱥᱚᱢᱚᱭ ᱱᱟᱦᱟᱜ ᱢᱮᱞᱟ ᱠᱚ ᱞᱟᱜᱟᱣ ᱞᱮᱱᱠᱷᱟᱱ ᱩᱱ ᱥᱚᱢᱚᱭ ᱱᱟᱦᱟᱜ ᱱᱚᱣᱟ ᱫᱚᱠᱟᱱ ᱠᱚᱫᱚ ᱡᱚᱛᱚ ᱱᱟᱦᱟᱜ ᱠᱚ ᱡᱷᱤᱡᱟ ᱱᱟᱦᱟᱜ ᱱᱚᱣᱟ ᱠᱚᱫᱚ᱾ ᱛᱚᱵᱮ ᱴᱷᱤᱠ ᱜᱮᱭᱟ, ᱡᱟᱦᱟᱸ ᱜᱮ ᱫᱚᱠᱟᱱ ᱠᱚᱵᱚᱱ ᱧᱮᱞᱟ ᱚᱱᱟ ᱠᱚᱵᱚᱱ ᱧᱮᱞ ᱜᱮᱭᱟ, ᱜᱚᱲᱤ ᱠᱩᱸᱫᱤ ᱪᱮᱫ ᱪᱮᱫ ᱠᱚ ᱢᱮᱱᱟᱜᱼᱟ ᱚᱱᱟ ᱠᱚᱵᱚᱱ ᱧᱮᱞ ᱟᱹᱜᱩ ᱧᱚᱜ ᱞᱮᱜᱮ᱾ ᱱᱚᱜᱼᱚ ᱠᱚᱫᱚ ᱦᱩᱭᱩᱜ ᱠᱟᱱᱟ ᱞᱚᱥᱤ ᱫᱚᱠᱟᱱ ᱠᱚ ᱠᱟᱱᱟ᱾ ᱞᱚᱥᱤ ᱫᱚᱠᱟᱱ ᱠᱚ ᱵᱷᱟᱹᱜᱤ ᱜᱮ ᱵᱮᱯᱟᱨ ᱪᱟᱹᱞᱩ ᱠᱟᱱᱟ᱾ ᱞᱚᱥᱤ ᱫᱚᱠᱟᱱ ᱠᱟᱱᱟ ᱱᱚᱣᱟ ᱫᱚ᱾ ଏଠି ଆହୁରି ମାଟି ସମାନ ହେଇନି, ସେଟା ଅଡୁଆ ହଉଛି, ନହେଲେ ଆଉ ଟିକେ ନ ଇଏ ରହିଲେ ଅସୁବିଧା। ଟିକେ ହାଲକା ପଛେ। ᱱᱚᱣᱟ ᱠᱚᱫᱚ ᱵᱟᱥᱚᱱ ᱫᱚᱠᱟᱱ ᱠᱟᱱᱟ᱾ ᱵᱟᱹᱴᱤ ᱴᱟᱹᱴᱭᱟᱹ ᱞᱚᱴᱟ ᱠᱚ ᱡᱟᱦᱟᱸ ᱜᱮ ᱢᱮᱱᱟᱜᱼᱟ, ᱚᱱᱟ ᱵᱟᱥᱚᱱ ᱫᱚᱠᱟᱱ ᱠᱚ ᱠᱟᱱᱟ᱾ ᱱᱚᱣᱟ ᱠᱚᱨᱮ ᱜᱮ ᱱᱟᱦᱟᱜ ᱡᱤᱱᱤᱥ ᱠᱚ ᱧᱟᱢᱚᱜᱼᱟ᱾ ᱚᱠᱚᱭ ᱠᱚ ᱡᱩᱫᱤ ᱤᱫᱤ ᱨᱮᱱᱟᱜ ᱢᱚᱱᱮ ᱢᱮᱱᱟᱜ ᱛᱟᱯᱮ ᱠᱷᱟᱱ ᱤᱫᱤ ᱫᱟᱲᱮᱭᱟᱜᱼᱟ ᱯᱮ, ᱠᱳᱱᱳ ᱚᱥᱩᱵᱤᱫᱷᱟ ᱵᱟᱝᱟ᱾ ᱠᱚᱢ ᱫᱟᱢ ᱛᱮᱦᱚᱸ ᱧᱟᱢᱚᱜ ᱠᱟᱱᱟ᱾ ᱟᱫᱚ ᱱᱚᱣᱟ ᱠᱚᱫᱚ ᱢᱚᱥᱞᱟ ᱫᱚᱠᱟᱱ ᱠᱚ ᱠᱟᱱᱟ ᱱᱟᱦᱟᱜ᱾ ᱞᱟᱹᱭᱟᱜ ᱠᱟᱱᱟ, ᱵᱟᱥᱚᱱ ᱫᱚᱠᱟᱱ ᱠᱚ ᱠᱟᱱᱟ᱾ ᱢᱮᱞᱟ ᱫᱚ ᱟᱹᱰᱤ ᱢᱟᱨᱟᱝ ᱜᱮ ᱞᱟᱜᱟᱣ ᱠᱟᱱᱟ᱾ ᱱᱚᱣᱟ ᱫᱚ ᱥᱟᱢᱟᱱ ᱛᱮᱜᱮ ᱯᱮᱨᱮᱡ ᱟᱠᱟᱱᱟ᱾ ᱟᱨ ᱱᱚᱜᱼᱚ ᱱᱚᱛᱮ ᱫᱚ ᱦᱩᱭᱩᱜ ᱠᱟᱱᱟ ᱵᱮᱜᱽ ᱫᱚᱠᱟᱱ ᱠᱟᱱᱟ᱾ ᱱᱚᱜᱼᱚᱭ ᱥᱮᱛᱟᱜ ᱨᱮᱠᱚ ᱠᱷᱩᱞᱟᱹᱣ ᱠᱟᱜᱼᱟ ᱟᱨ ᱟᱫᱷᱟᱱ ᱠᱚᱫᱚ ᱱᱟᱦᱟᱜ ᱵᱟᱠᱚ ᱠᱷᱩᱞᱟᱹᱣ ᱠᱟᱜᱼᱟ᱾ ᱛᱚ ᱱᱚᱛᱮ ᱫᱚᱠᱟᱱ ᱠᱚ ᱵᱟᱠᱚ ᱠᱷᱩᱞᱟᱹᱣ ᱠᱟᱜ ᱠᱷᱟᱹᱛᱤᱨ ᱱᱚᱛᱮ ᱫᱚ ᱱᱟᱦᱟᱜ ᱵᱷᱤᱰᱤᱭᱳ ᱵᱟᱹᱧ ᱤᱭᱟᱹᱭᱮᱫ᱾ ᱛᱚ ᱦᱟᱸᱰᱮ ᱚᱠᱟ ᱠᱷᱚᱱ ᱠᱚ ᱠᱷᱩᱞᱟᱹᱣ ᱠᱟᱜᱼᱟ ᱚᱸᱰᱮ ᱠᱷᱚᱱᱟᱜ ᱥᱴᱟᱨᱴ᱾ ᱪᱚᱥᱢᱟ ᱫᱚᱠᱟᱱ ᱠᱟᱱᱟ ᱱᱚᱣᱟ ᱫᱚ ᱱᱟᱦᱟᱜ᱾ ᱵᱷᱟᱹᱜᱤ ᱵᱷᱟᱹᱜᱤ ᱪᱚᱥᱢᱟ ᱠᱚᱜᱮ ᱧᱟᱢᱚᱜ ᱠᱟᱱᱟ, ᱧᱮᱞ ᱡᱚᱝ ᱞᱮᱠᱟᱱ ᱪᱚᱥᱢᱟ ᱠᱚ᱾ ᱪᱚᱥᱢᱟ ᱫᱚᱠᱟᱱ ᱱᱚᱣᱟ ᱫᱚ᱾ ᱟᱨ ᱱᱚᱣᱟ ᱫᱚ ᱥᱴᱮᱥᱚᱱᱟᱨᱤ ᱫᱚᱠᱟᱱ ᱠᱚ ᱠᱟᱱᱟ᱾ ᱟᱨ ᱟᱹᱰᱤ ᱨᱚᱠᱚᱢ ᱥᱟᱠᱚᱢ ᱠᱚ, ᱡᱟᱦᱟᱸ ᱜᱮ ᱠᱷᱮᱞᱳᱱᱟ ᱯᱷᱮᱞᱳᱱᱟ ᱠᱚ ᱡᱚᱛᱚᱣᱟᱜ ᱧᱟᱢᱚᱜᱼᱟ ᱱᱚᱰᱮ ᱫᱚ᱾ ᱦᱮᱸ, ᱦᱮᱸ, ᱦᱮᱸ᱾ ও মহিলা, তাই তোমার মাইকো আসবে নাকি একবারে? ᱟᱨ ᱱᱚᱜᱼᱚ ᱱᱚᱛᱮ ᱫᱚ ᱦᱟᱱᱮ ᱪᱮ ᱦᱟᱱᱛᱮ ᱨᱟᱠᱟᱵ ᱮᱱᱟ ᱫᱚᱠᱟᱱ, ᱟᱹᱰᱤ ᱥᱟᱺᱜᱤᱧ ᱜᱮ ᱱᱚᱛᱮ᱾ এই কোণে ঘুরবো। আর তুই করে চালি চালি। ᱱᱚᱛᱮ ᱫᱚ ᱱᱚᱜᱼᱚ ᱱᱚᱛᱮ ᱪᱟᱞᱟᱣ ᱦᱩᱭᱩᱜᱼᱟ᱾ ᱢᱮᱞᱟ ᱫᱚ ᱟᱹᱰᱤ ᱵᱷᱟᱹᱜᱤ ᱜᱮ ᱪᱟᱹᱞᱩ ᱟᱠᱟᱱᱟ, ᱟᱹᱰᱤ ᱜᱟᱱ ᱫᱚᱠᱟᱱ ᱠᱚ ᱟᱹᱜᱩ ᱟᱠᱟᱫᱼᱟ᱾ ᱱᱤᱛᱚᱜ ᱫᱚ ᱥᱮᱛᱟᱜ ᱟᱠᱟᱱᱟ, ᱟᱫᱷᱟᱱ ᱫᱚᱠᱟᱱ ᱫᱚᱠᱚ ᱡᱷᱤᱡ ᱟᱠᱟᱫᱼᱟ, ᱟᱫᱷᱟᱱ ᱫᱚ ᱱᱟᱦᱟᱜ ᱵᱟᱝᱟ᱾ ᱮᱱᱛᱮ ᱨᱮᱦᱚᱸ ᱫᱚᱠᱟᱱ ᱫᱚ ᱵᱷᱟᱹᱜᱤ ᱜᱮ ᱧᱮᱞᱚᱜ ᱠᱟᱱᱟ, ᱢᱟᱱᱮ ᱥᱟᱢᱟᱱ ᱠᱚᱫᱚ ᱯᱮᱨᱮᱡ ᱜᱮ ᱢᱮᱱᱟᱜᱼᱟ᱾ ᱚᱠᱚᱭ ᱠᱚ ᱡᱩᱫᱤ ᱤᱫᱤ ᱨᱮᱱᱟᱜ ᱢᱮᱱᱟᱜ ᱛᱟᱯᱮ ᱠᱷᱟᱱ ᱞᱚᱜᱚᱱ ᱞᱚᱜᱚᱱ ᱢᱮᱞᱟ ᱵᱟᱹᱭᱥᱟᱹᱣ ᱟᱠᱟᱱ ᱨᱮᱜᱮ ᱦᱤᱡᱩᱜ ᱛᱟᱵᱚᱱ ᱯᱮ, ᱤᱫᱤ ᱛᱟᱵᱚᱱ ᱯᱮ᱾ ᱱᱚᱣᱟ ᱨᱮ ᱟᱹᱰᱤ ᱡᱚᱢᱚᱠ ᱢᱮᱞᱟ ᱠᱟᱱᱟ, ᱱᱚᱣᱟ ᱤᱭᱟᱹ ᱨᱮᱱᱟᱜ, ᱳᱰᱤᱥᱟ ᱨᱮᱱᱟᱜ, ᱱᱚᱣᱟ ᱫᱮᱵᱽᱥᱚᱲ ᱠᱟᱱᱟ ᱱᱟᱦᱟᱜ ᱱᱚᱣᱟ ᱫᱚ᱾ ଭାଇ, ବେପାର ଭଲ ଚାଲିଛି ତ? ଚାଲିଛି, ଦେଖୁଛ, ପୁରା ଫାଙ୍କା ଦେଖାଯାଉଛି, ଆଉ କଣ କରିବା? ବର୍ତ୍ତମାନ ସକାଳ ଟାଇମଟା ସେମିତି ଆଉ। ପୁରା ଜାଗା ହିଁ ଫାଙ୍କା, ଲୋକ ନାହାନ୍ତି। ସକାଳଟା ସେମିତି ହବ, 4ଟା ବେଳକୁ ଲାଗିବ ମେଳା ଆଉ। ଆଉ ଯାତ୍ରା ତ ଏଇ ତ ଚାଲିଛି ଆଜି। କୋଉଠିକା ଯାତ୍ରା ପଡ଼ିଥିଲା? ଆଜି ତ ନ୍ୟୁ ବଜାର ପା। ନ୍ୟୁ ବଜାର। ହଁ। ହଁ, ଚାଲିଛି, ବେପାର ସେମିତି ଚାଲିଛି, ଲୋକ କମ୍ ଟିକେ ଅଛନ୍ତି। ହଁ, ହଁ। ୟୁଟ୍ୟୁବରେ ଛାଡ଼ି। ଆଜ୍ଞା, ଆଜ୍ଞା। ହଁ। କଣ ଚ୍ୟାନେଲ୍ କଣ? ᱥᱟᱹᱜᱩᱱ ᱞᱚᱴᱟ ᱫᱟᱜ ᱯᱨᱚᱰᱟᱠᱥᱚᱱ᱾ ᱥᱟᱹᱜᱩᱱ ᱞᱚᱴᱟ ᱱᱟ ᱠᱚᱱ ᱠᱟᱱᱟ? ᱦᱮᱸ᱾ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱱᱚᱣᱟ ᱫᱚᱠᱟᱱ ᱨᱮᱱ ᱢᱟᱹᱞᱤᱠ ᱠᱟᱱᱟ ᱠᱤᱱ᱾ ᱱᱚᱰᱮ ᱫᱚ ᱧᱟᱢᱚᱜ ᱠᱟᱱᱟ ᱱᱚᱣᱟ ᱯᱟᱸᱡᱚᱱ ᱠᱚ, ᱱᱚᱣᱟ ᱢᱟᱞᱟ ᱠᱚ, ᱟᱨ ᱱᱚᱜᱼᱚᱭ ᱤᱭᱟᱹ ᱠᱚ, ᱡᱟᱦᱟᱸ ᱜᱮ ᱠᱩᱲᱤ ᱦᱚᱯᱚᱱᱟᱜ ᱥᱟᱡᱽ ᱠᱚ, ᱴᱮᱥᱱᱟᱨᱤ ᱠᱚ, ᱡᱟᱦᱟᱸ ᱜᱮ ᱮᱵᱮᱞᱮᱵᱚᱞ ᱧᱟᱢᱚᱜ ᱠᱟᱱᱟ᱾ ᱵᱷᱟᱭ, ᱛᱩᱢᱚ ᱜᱷᱚᱨᱴᱟ ᱠᱳᱣᱴᱷᱤ? ᱟᱢ ᱜᱷᱚᱨᱴᱟ ᱵᱚᱭᱥᱤᱝᱜᱟ᱾ ᱵᱚᱭᱥᱤᱝᱜᱟ᱾ ᱟᱪᱪᱷᱟ, ᱱᱩᱭ ᱯᱮ ᱪᱤᱱᱦᱟᱹᱣ ᱫᱟᱲᱮᱭᱟᱭ ᱠᱟᱱ ᱜᱮᱭᱟ, ᱱᱩᱭ ᱫᱚᱠᱟᱱ ᱦᱟᱸᱜ ᱮᱱᱛᱮᱫ᱾ ᱱᱩᱭ ᱫᱚ ᱦᱩᱭᱩᱜ ᱠᱟᱱᱟ ᱵᱚᱭᱥᱤᱝᱜᱟ ᱨᱤᱱᱤᱡ ᱠᱟᱱ ᱛᱟᱵᱚᱱᱟᱭ᱾ ᱟᱨ ᱱᱚᱣᱟ ᱫᱮᱵᱽᱥᱚᱲ ᱢᱮᱞᱟ ᱠᱚ ᱡᱩᱫᱤ ᱚᱠᱚᱭ ᱯᱮ ᱦᱤᱡᱩᱜ ᱠᱟᱱ ᱛᱟᱵᱚᱱᱟ, ᱱᱚᱰᱮ ᱵᱷᱟᱹᱜᱤ ᱵᱷᱟᱹᱜᱤ ᱠᱩᱲᱤ ᱠᱚᱣᱟᱜ ᱥᱟᱢᱟᱱ ᱠᱚ, ᱥᱟᱶᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱡᱚᱛᱚ ᱴᱳᱴᱟᱞ ᱥᱮᱴ ᱢᱮᱱᱟᱜᱼᱟ᱾ ᱦᱤᱡᱩᱜ ᱛᱟᱵᱚᱱ ᱯᱮ, ᱤᱫᱤ ᱫᱟᱲᱮᱭᱟᱜᱼᱟ ᱯᱮ᱾ ᱠᱳᱱᱳ, ᱱᱤᱭᱟᱹ ᱵᱷᱤᱛᱤᱨ ᱨᱮ ᱢᱮᱞᱟ ᱡᱳᱨᱥᱳᱨ ᱪᱟᱹᱞᱩ ᱟᱠᱟᱱᱟ᱾ ᱵᱷᱟᱭ, ᱟᱨ ᱛᱤᱱ ᱫᱤᱱ ᱢᱮᱞᱟ ᱵᱚᱥᱤᱵᱚ ᱮᱴᱷᱤ? 4 ତାରିଖ ଯାଏଁ, 4 ତାରିଖ ଯାଏଁ ଡେଟ୍ ଅଛି। 4 ᱛᱟᱹᱨᱤᱠᱷ ᱜᱮ᱾ ᱱᱤᱛᱚᱜ ᱫᱚ ᱦᱟᱸᱜ 4 ᱛᱟᱹᱨᱤᱠᱷ ᱫᱷᱟᱹᱵᱤᱡ ᱱᱟᱦᱟᱜ ᱰᱮᱴ ᱢᱮᱱᱟᱜᱼᱟ᱾ ᱤᱱᱟᱹ ᱵᱷᱤᱛᱤᱨ ᱛᱮ ᱱᱩᱭ ᱫᱚᱠᱟᱱ ᱫᱚᱯᱮ ᱧᱟᱢ ᱫᱟᱲᱮᱭᱟᱭ ᱜᱮ ᱛᱟᱵᱚᱱᱟ᱾ ᱟᱨ ᱱᱚᱰᱮ ᱢᱟᱱᱮ ᱡᱟᱦᱟᱸ ᱜᱮ ᱥᱟᱢᱟᱱ ᱦᱟᱸᱜ ᱢᱮᱱᱟᱜ ᱛᱟᱭᱟ, ᱢᱟᱱᱮ ᱵᱷᱟᱹᱜᱤ ᱵᱷᱟᱹᱜᱤ, ᱢᱟᱱᱮ ᱠᱚᱢ ᱫᱟᱢ ᱛᱮᱦᱚᱸ ᱧᱟᱢᱚᱜ ᱠᱟᱱᱟ ᱟᱨ ᱠᱳᱣᱟᱞᱤᱴᱤᱭᱟᱜ ᱦᱚᱸ ᱢᱮᱱᱟᱜᱼᱟ᱾ ᱦᱮᱡ ᱠᱟᱛᱮ ᱯᱮ ᱤᱫᱤ ᱫᱟᱲᱮᱭᱟᱜ ᱛᱟᱵᱚᱱ ᱫᱚ᱾ ᱛᱚᱵᱮ ᱴᱷᱤᱠ ᱜᱮᱭᱟ, ᱟᱨᱦᱚᱸ ᱵᱚᱱ ᱧᱮᱞ ᱞᱮᱜᱮ, ᱟᱜᱩ ᱠᱚ ᱱᱟᱦᱟᱜ ᱵᱚᱱ ᱧᱮᱞ ᱤᱫᱤᱭᱟ, ᱟᱜᱩ ᱠᱚ ᱱᱚᱣᱟ ᱢᱮᱞᱟ ᱵᱷᱤᱛᱤᱨ ᱨᱮ ᱟᱨ ᱪᱮᱫ ᱠᱚ ᱢᱮᱱᱟᱜᱼᱟ᱾ ᱱᱚᱣᱟ ᱫᱚ ᱱᱚᱣᱟ ᱫᱚ ᱦᱩᱭᱩᱜ ᱠᱟᱱᱟ ᱤᱞᱮᱠᱴᱨᱚᱱᱤᱠᱥ ᱫᱚᱠᱟᱱ᱾ ᱡᱟᱦᱟᱸ ᱜᱮ ᱤᱞᱮᱠᱴᱨᱚᱱᱤᱠᱥ ᱡᱤᱱᱤᱥ ᱠᱚ ᱢᱮᱱᱟᱜ ᱛᱟᱵᱚᱱᱟ, ᱢᱤᱭᱩᱡᱤᱠ ᱥᱟᱰᱮᱭᱟᱜ ᱠᱚ, ᱢᱤᱭᱩᱡᱤᱠ ᱯᱞᱮᱭᱟᱨ ᱠᱚ, ᱪᱤᱯᱥ ᱛᱮ ᱥᱟᱰᱮ ᱦᱩᱭᱩᱜ ᱠᱤ ᱡᱟᱦᱟᱱᱟᱜ ᱛᱮ ᱦᱩᱭᱩᱜ, ᱟᱨ ᱵᱟᱠᱷᱟᱱ ᱚᱱᱮ ᱯᱷᱮᱱ ᱠᱚ ᱢᱮᱱᱟᱜᱼᱟ, ᱚᱱᱟ ᱯᱷᱮᱱ ᱠᱚ, ᱟᱨ ᱱᱚᱜᱼᱚᱭ ᱥᱳᱞᱟᱨ ᱠᱚ, ᱥᱳᱞᱟᱨ ᱠᱚᱯᱮ ᱧᱮᱞ ᱫᱟᱲᱮᱭᱟᱜ ᱠᱟᱱᱟ᱾ ᱟᱨ ᱡᱟᱦᱟᱸ ᱜᱮ ᱢᱟᱱᱮ ᱤᱞᱮᱠᱴᱨᱚᱱᱤᱠ ᱡᱤᱱᱤᱥ, ᱚᱱᱮ ᱠᱮᱥᱤᱭᱳ ᱯᱮᱥᱤᱭᱳ ᱠᱚ, ᱤᱱᱰᱟᱠᱥᱚᱱ ᱠᱚ, ᱡᱟᱦᱟᱸ ᱜᱮ ᱢᱮᱱᱟᱜᱼᱟ, ᱡᱚᱛᱚ ᱡᱤᱱᱤᱥ ᱱᱚᱰᱮ ᱵᱷᱟᱹᱜᱤ ᱠᱚᱢ ᱫᱟᱢ ᱛᱮ ᱧᱟᱢᱚᱜ ᱠᱟᱱᱟ, ᱦᱮᱡ ᱠᱟᱛᱮ ᱯᱮ ᱤᱫᱤ ᱫᱟᱲᱮᱭᱟᱜ ᱛᱟᱵᱚᱱᱟ᱾ ᱟᱨ ᱱᱩᱭ ᱫᱚ ᱟᱞᱮ ᱮᱞᱟᱠᱟ ᱨᱤᱱᱤᱡ ᱫᱚᱠᱟᱱ ᱠᱟᱱᱟᱭ, ᱟᱞᱮ ᱱᱚᱣᱟ ᱥᱟᱛᱵᱷᱟᱭᱟ ᱦᱟᱴ ᱠᱚ᱾ ᱮᱞᱟᱠᱟ ᱵᱟᱝᱟ, ᱚᱲᱟᱜ, ᱚᱲᱟᱜ᱾ ᱚᱲᱟᱜ, ᱮᱞᱟᱠᱟ ᱚᱲᱟᱜ ᱨᱤᱱᱤᱡ ᱞᱮᱠᱟᱱ ᱫᱚᱠᱟᱱ ᱠᱟᱱ ᱜᱮᱭᱟᱭ᱾ ᱛᱚ ᱪᱮᱫ ᱦᱚᱸ ᱚᱥᱩᱵᱤᱫᱷᱟ ᱵᱟᱝᱟ, ᱱᱩᱭ ᱴᱷᱮᱱ ᱠᱷᱚᱱ ᱯᱮ ᱤᱫᱤ ᱫᱟᱲᱮᱭᱟᱜ ᱛᱟᱵᱚᱱᱟ᱾ ᱛᱚᱵᱮ ᱴᱷᱤᱠ ᱜᱮᱭᱟ, ᱱᱚᱣᱟ ᱫᱮᱵᱽᱥᱚᱲ ᱢᱮᱞᱟ ᱵᱷᱤᱛᱤᱨ ᱜᱮ ᱟᱹᱰᱤ ᱢᱟᱱᱮ ᱠᱚᱢ ᱥᱚᱢ ᱛᱮᱦᱚᱸ ᱮᱢᱚᱜ ᱠᱟᱱᱟ᱾ ᱛᱚ ᱦᱤᱡᱩᱜ ᱛᱟᱵᱚᱱ ᱯᱮ, ᱤᱫᱤ ᱛᱟᱵᱚᱱ ᱯᱮ᱾ ଆଉ ଭାଇ କି କହିବ କି କିଛି? ନା, ନା। ଭାଇ, ତାହେଲେ ମୁଁ ଆସୁଛି। ହଁ। ଏଟା କଲିକତା। ᱱᱚᱣᱟ ᱠᱚᱫᱚ ᱵᱩᱦᱤ ᱫᱚᱠᱟᱱ ᱠᱚ ᱠᱟᱱᱟ᱾ ଦାଦା ତ ଆମ ସବୁ ଭିଡିଓ ରେକର୍ଡିଂ କରିନେଲେ, ନେଟ୍‌ରେ ଛାଡ଼ିଦେବେ। ଲୋକ ଜାଣିବେ କେମିତି ନହେଲେ ଦେବସର ମେଳା ଚାଲିଛି ବୋଲି। ହଁ, ନିଶ୍ଚୟ। ହଁ, ଟିକେ ଛାଡ଼ ତ, ଛାଡ଼ ତ, ଲୋକ ହଉନାହିଁ, କମ ହଉଛି। ତେବେ କି ଆସିବେ, ଜାଣିବେ ଯେ ଲୋକଟା ମାନେ ମେଳାଟା ବହୁତ ଜୋରସେ ଚାଲିଛି ବୋଲି। ବନ୍ଦ ଥିଲା ମେଳାଟା। ହଁ, ହଁ। রেডি করা। এটা ওই যে বস্তা দেওয়া হয়েছে তো, আর 5টা, 7টা, 10টা, 15টা, ওর একটা বস্তায়। কত লোকে করবো, কত চেক করে নিব? আমাকে তৈরি করে দিবে তো ঘরে ঝগড়া আছে, মা কত টাকা দিবে? ମାନେ ପଇସା ଦେଲେ ଘରେ ଭାଙ୍ଗି ଯିବ। ଠିକ୍ କଥା। ସେ ଯେ কোনো ଗରିବ ମଣିଷ 2000, 4000, 5000 ଟଙ୍କା ଜୁଟିଲେ ବି ତାଙ୍କ ମୁହଁରେ ଫେଣ ମାରିବ। ଅଫିସର ଜାଗା ଅଛି। 20 ଟଙ୍କା। ଆଉ ହ୍ୟାଲୋ, 7854। ସଫଲ କେ ନେଇ। ତାଙ୍କ ନମ୍ବର ରଖିଲୁ। ᱵᱟᱰᱟᱭ ᱜᱮᱭᱟ? ᱞᱟᱹᱭ ᱫᱚ ᱞᱟᱹᱭ ᱧᱚᱜ ᱢᱮ ᱦᱳᱭ᱾ ᱱᱚᱜᱼᱚᱭ ᱱᱤᱛᱚᱜ ᱫᱚ ᱫᱚᱠᱟᱱ ᱠᱚᱫᱚ ᱠᱚ ᱵᱚᱱᱫ ᱫᱷᱟᱨᱟ ᱟᱠᱟᱜᱼᱟ, ᱥᱮᱛᱟᱜ ᱜᱮᱭᱟ ᱥᱮ, ᱵᱟᱠᱷᱟᱱ ᱱᱚᱣᱟ ᱠᱚᱫᱚ ᱫᱚᱠᱟᱱ ᱡᱳᱨᱥᱳᱨ ᱪᱟᱹᱞᱩ ᱠᱟᱱᱟ, ᱞᱩᱜᱽᱲᱤ ᱫᱚᱠᱟᱱ ᱠᱚ ᱠᱟᱱᱟ ᱱᱚᱣᱟ ᱠᱚᱫᱚ᱾ ᱱᱚᱜᱼᱚ ᱱᱚᱛᱮ ᱫᱚ ᱦᱤᱸᱰᱚᱞ ᱠᱚ ᱢᱮᱱᱟᱜᱼᱟ, ᱦᱟᱱᱮ ᱵᱨᱮᱠ ᱰᱮᱱᱥ ᱤᱭᱟᱹ ᱠᱚ, ᱵᱨᱮᱠ ᱰᱮᱱᱥ ᱤᱭᱟᱹ ᱠᱟᱱᱟ, ᱟᱨ ᱦᱤᱸᱰᱚᱞ ᱠᱚ ᱦᱟᱱᱮ ᱪᱚᱨ ᱠᱚ, ᱟᱨ ᱰᱨᱳᱱ ᱠᱚ, ᱰᱨᱟᱜᱚᱱ ᱴᱨᱮᱱ ᱠᱟᱱᱟ ᱱᱚᱣᱟ ᱠᱚ᱾ ᱛᱚ ᱧᱮᱞ ᱠᱮᱫ ᱛᱟᱵᱚᱱᱟᱯᱮ ᱫᱮᱵᱽᱥᱚᱲ ᱢᱮᱞᱟ ᱨᱮᱱᱟᱜ ᱡᱟᱦᱟᱸ ᱜᱮ ᱫᱚᱠᱟᱱ ᱠᱚ, ᱜᱚᱲᱤ ᱠᱩᱸᱫᱤᱧ ᱧᱮᱞ ᱫᱮᱠᱷᱟᱣ ᱠᱮᱫ ᱛᱟᱯᱮᱭᱟ᱾ ᱟᱨᱦᱚᱸ ᱜᱚᱲᱤ ᱠᱩᱸᱫᱤ ᱫᱚ ᱵᱟᱫ ᱵᱟᱹᱠᱤ ᱥᱟᱨᱮᱡ ᱮᱱ ᱜᱮᱭᱟ, ᱡᱚᱛᱚ ᱠᱚᱫᱚ ᱵᱟᱹᱧ ᱧᱮᱞ ᱪᱟᱵᱟ ᱦᱚᱪᱚ ᱫᱟᱲᱮᱭᱟᱫ ᱯᱮᱭᱟ᱾ ᱛᱚ ᱚᱠᱚᱭ ᱠᱚ ᱡᱩᱫᱤ ᱫᱮᱵᱽᱥᱚᱲ ᱢᱮᱞᱟ ᱫᱟᱬᱟᱱ ᱨᱮᱱᱟᱜ ᱢᱮᱱᱟᱜ ᱛᱟᱵᱚᱱ ᱠᱷᱟᱱ ᱫᱚ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ, ᱱᱤᱛ ᱜᱮ ᱴᱟᱭᱤᱢ ᱢᱮᱱᱟᱜᱼᱟ᱾ ᱫᱮᱵᱽᱥᱚᱲ ᱢᱮᱞᱟ ᱪᱟᱵᱟ ᱞᱮᱱᱠᱷᱟᱱ ᱟᱫᱚ ᱚᱱᱟ ᱥᱩᱡᱳᱜᱽ ᱦᱟᱸᱜ ᱵᱟᱵᱚᱱ ᱧᱟᱢᱟ᱾ ᱚᱱᱟᱛᱤᱧ ᱞᱟᱹᱭᱮᱫᱼᱟ, ᱢᱮᱞᱟ ᱠᱚᱫᱚ ᱠᱟᱹᱡ ᱫᱟᱬᱟ ᱤᱫᱤ ᱛᱟᱵᱚᱱ ᱯᱮ, ᱱᱚᱣᱟ ᱥᱩᱨ ᱥᱩᱯᱩᱨ ᱨᱮᱱ ᱦᱚᱲ ᱠᱚ ᱡᱩᱫᱤ ᱵᱟᱯᱮ ᱦᱮᱡ ᱟᱠᱟᱱ ᱛᱟᱵᱚᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱡᱟᱹᱥᱛᱤ ᱵᱟᱹᱧ ᱢᱟᱨᱟᱝ ᱮᱫ ᱛᱟᱵᱚᱱᱟ, ᱱᱚᱸᱰᱮ ᱜᱮ ᱢᱩᱪᱟᱹᱫ ᱮᱫ ᱛᱟᱵᱚᱱᱟ᱾ ᱢᱟ ᱛᱚᱵᱮ ᱥᱟᱱᱟᱢ ᱠᱚ ᱡᱚᱦᱟᱨ᱾